ᱦᱮᱸ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱨᱮᱦᱚᱸ ᱡᱟᱛᱨᱟ ᱵᱤᱥᱚᱭ ᱛᱮᱧ ᱧᱮᱞ ᱦᱚᱪᱚ ᱯᱮᱭᱟ᱾ ᱟᱨ ᱠᱤᱪᱷᱩ ᱟᱨᱴᱤᱥᱴ ᱵᱟᱹᱧ ᱧᱮᱞ ᱪᱟᱵᱟ ᱦᱚᱪᱚ ᱞᱮᱫ ᱠᱚ ᱛᱟᱵᱚ ᱛᱟᱦᱮᱸᱫ᱾ ᱟᱨ ᱛᱮᱦᱮᱧᱟᱜ ᱠᱤᱪᱷᱩ ᱟᱨᱴᱤᱥᱴ ᱧᱮᱞ ᱠᱚ ᱛᱟᱵᱚᱱ ᱯᱮ᱾ ᱟᱨ ᱛᱮᱦᱮᱧ ᱫᱚ ᱦᱟᱸᱜ ᱦᱮᱡ ᱥᱮᱴᱮᱨ ᱦᱩᱭ ᱠᱟᱱᱟ ᱥᱟᱹᱠᱩᱣᱟᱹ ᱥᱠᱩᱞ ᱴᱚᱞᱟ᱾ ᱟᱨ ᱱᱩᱭ ᱫᱟᱫᱟ ᱦᱚᱸ ᱯᱩᱨᱟᱹ ᱥᱚᱡ ᱩᱛᱟᱹᱨ ᱟᱠᱟᱱᱟᱭ᱾ ᱟᱨ ᱱᱤᱭᱟᱹ ᱯᱚᱨᱮ ᱫᱚ ᱦᱟᱸᱜ ᱞᱮ ᱪᱟᱞᱟᱜᱼᱟ ᱞᱚᱠᱷᱱᱟ ᱥᱟᱹᱭ᱾ ᱟᱨ ᱢᱟᱲᱟᱝ ᱟᱜ ᱵᱞᱚᱜ ᱵᱷᱤᱰᱤᱭᱳ ᱨᱮᱯᱮ ᱧᱮᱞ ᱞᱮᱫ ᱜᱮᱭᱟ᱾ ᱮᱱᱠᱷᱟᱱ ᱦᱟᱸᱜ ᱱᱚᱛᱮ ᱨᱮ ᱢᱮᱱᱟᱭ ᱠᱟᱫᱮᱭᱟ ᱢᱤᱫᱴᱟᱝ ᱟᱹᱰᱤ ᱡᱳᱨᱥᱳᱨ ᱥᱟᱡᱟᱣ ᱠᱟᱱᱟ ᱦᱟᱲᱟᱢ ᱵᱟᱵᱟ ᱛᱟᱞᱮ ᱦᱟᱸᱜ᱾ ᱟᱨ ᱱᱚᱛᱮ ᱠᱟᱹᱴᱤᱡ ᱠᱚᱭᱚᱜ ᱧᱚᱜ ᱢᱮ᱾ ᱟᱨ ᱱᱩᱭ ᱦᱟᱲᱟᱢ ᱵᱟᱵᱟ ᱠᱟᱱ ᱛᱟᱞᱮᱭᱟ᱾ ᱟᱨ ᱱᱩᱭ ᱫᱚ ᱠᱩᱢᱟᱹᱝ ᱦᱟᱲᱟᱢ ᱨᱳᱞ ᱮ ᱦᱟᱛᱟᱣ ᱠᱟᱜᱼᱟ᱾ ᱟᱨ ᱠᱩᱢᱟᱹᱝ ᱦᱟᱲᱟᱢ ᱞᱮᱠᱟ ᱯᱮ ᱧᱮᱞᱮ ᱠᱟᱱᱟ ᱪᱮ ᱵᱟᱝ? ᱱᱩᱭ ᱜᱚᱢᱠᱮ ᱫᱚ ᱱᱟᱦᱟᱜ ᱱᱚᱣᱟ ᱴᱚᱞᱟ ᱨᱤᱱ ᱵᱟ ᱜᱚᱢᱠᱮ? ᱦᱳᱭ᱾ ᱟᱨ ᱱᱩᱠᱤᱱ ᱫᱚ ᱱᱟᱦᱟᱜ ᱱᱚᱣᱟ ᱴᱚᱞᱟ ᱨᱤᱱ ᱜᱮ᱾ ᱟᱨ ᱡᱟᱛᱨᱟ ᱠᱚᱵᱤᱱ ᱧᱮᱞᱮᱫᱼᱟ ᱪᱮ ᱵᱟᱝᱟ ᱢᱟᱨᱟᱝᱵᱟ? ᱦᱳᱭ᱾ ᱟᱨ ᱚᱠᱟ ᱞᱮᱠᱟ ᱞᱮ ᱫᱮᱠᱷᱟᱣᱮᱫᱼᱟ ᱚᱱᱟ ᱛᱚ ᱟᱯᱮ ᱜᱮ ᱦᱟᱸᱜ ᱯᱮ ᱞᱟᱹᱭ ᱫᱟᱲᱮᱭᱟᱜᱼᱟ᱾ ᱟᱞᱮ ᱢᱟ ᱫᱮᱠᱷᱟᱣ ᱦᱚᱲ ᱠᱟᱱᱟᱞᱮ, ᱫᱮᱠᱷᱟᱣᱮᱫᱼᱟ ᱞᱮ᱾ ᱟᱨ ᱡᱳᱨᱥᱳᱨ ᱥᱟᱡᱟᱣ ᱞᱮ ᱪᱟᱹᱞᱩ ᱟᱠᱟᱱᱟ᱾ ᱟᱨ ᱚᱱᱛᱮ ᱨᱮ ᱠᱚᱢᱮᱰᱤ ᱜᱚᱢᱠᱮ ᱦᱟᱸᱜ ᱢᱮᱱᱟᱭᱟ, ᱡᱟᱦᱟᱸ ᱠᱚᱢᱮᱰᱤ ᱠᱤᱝ ᱦᱟᱸᱜ ᱱᱚᱣᱟ ᱯᱟᱨᱴᱤ ᱨᱤᱱᱤᱡ, ᱩᱱᱤ ᱠᱟᱹᱴᱤᱡ ᱧᱮᱞ ᱧᱚᱜ ᱠᱟᱜ ᱯᱮ, ᱟᱭᱟᱜ ᱤᱱᱴᱟᱨᱵᱷᱤᱭᱩ ᱠᱟᱹᱴᱤᱡ ᱵᱚ ᱦᱟᱛᱟᱣ ᱧᱚᱜᱟ ᱟᱡᱟᱜ ᱢᱚᱪᱟ ᱛᱮᱜᱮ᱾ ᱱᱚᱣᱟ ᱵᱞᱚᱜ ᱵᱷᱤᱰᱤᱭᱳ ᱨᱮ ᱟᱹᱰᱤ ᱡᱮᱠᱷᱟ ᱯᱮ ᱧᱮᱞ ᱵᱟᱲᱟ ᱟᱠᱟᱫᱟ, ᱮᱱᱛᱮ ᱨᱮᱦᱚᱸ ᱛᱮᱦᱮᱧ ᱫᱚ ᱱᱟᱣᱟ ᱨᱩᱯᱚ ᱨᱮ, ᱱᱚᱣᱟ ᱨᱩᱯᱚ ᱛᱮᱫᱚ ᱛᱤᱥ ᱦᱚᱸ ᱵᱟᱯᱮ ᱧᱮᱞ ᱞᱮᱫᱮ ᱛᱟᱦᱮᱸ ᱫᱚ᱾ ᱟᱡ ᱛᱮᱫ ᱛᱮ ᱟᱡᱟᱜ ᱩᱯᱨᱩᱢ ᱮ ᱞᱟᱹᱭᱟ᱾ ᱱᱩᱭ ᱠᱟᱱ ᱛᱟᱵᱚᱱᱟᱭ, ᱨᱳᱱᱟᱞᱰᱳ ᱫᱚ ᱵᱟᱝ ᱠᱟᱱᱟᱭ, ᱱᱩᱭ ᱠᱟᱱᱟᱭ᱾ ᱥᱟᱱᱟᱢ ᱠᱚ ᱡᱚᱦᱟᱨ ᱜᱮ, ᱤᱧ ᱜᱮ ᱢᱟᱱ ᱥᱩᱱᱫᱚᱨ ᱦᱮᱢᱵᱨᱚᱢ᱾ ᱢᱮᱱᱠᱷᱟᱱ ᱱᱤᱛᱚᱜ ᱫᱚ ᱠᱚᱢᱮᱰᱤ ᱨᱳᱞ ᱦᱟᱛᱟᱣ ᱦᱩᱭ ᱠᱟᱱᱟ᱾ ᱟᱨ ᱱᱚᱜᱼᱚᱭ ᱠᱚᱢᱮᱰᱤ ᱠᱚ ᱧᱮᱞ ᱛᱟᱵᱚᱱ ᱯᱮ, ᱟᱨ ᱤᱭᱩᱴᱩᱵᱽ ᱪᱮᱱᱮᱞ ᱠᱚ ᱥᱟᱵᱥᱠᱨᱟᱭᱤᱵ ᱠᱟᱜ ᱯᱮ, ᱥᱮᱭᱟᱨ ᱠᱟᱜ ᱯᱮ, ᱠᱚᱢᱮᱱᱴ ᱠᱟᱜ ᱯᱮ᱾ ᱱᱤᱭᱟᱹᱛᱮ ᱟᱞᱮ ᱡᱚᱲᱟᱣ ᱟᱞᱮ ᱯᱮ, ᱪᱮᱫ ᱞᱮᱠᱟᱭᱮᱫᱼᱟ, ᱵᱷᱩᱞ ᱞᱮ ᱠᱚᱨᱟᱣᱮᱫᱼᱟ ᱥᱮ ᱴᱷᱤᱠ ᱞᱮ ᱠᱚᱨᱟᱣᱮᱫᱼᱟ, ᱚᱱᱟ ᱠᱚᱢᱮᱱᱴ ᱢᱟᱫᱽᱫᱷᱚᱢ ᱛᱮ ᱡᱚᱲᱟᱣ ᱦᱚᱪᱚ ᱟᱞᱮ ᱯᱮ᱾ ᱟᱨ ᱱᱮᱠᱥᱴ ᱚᱠᱟ ᱨᱮᱵᱚ ᱫᱮᱠᱷᱟᱣᱟ? ᱱᱮᱠᱥᱴ ᱱᱤᱭᱟᱹ ᱯᱚᱨᱮ ᱞᱮ ᱪᱟᱞᱟᱜᱼᱟ ᱱᱟ ᱞᱚᱠᱷᱱᱟ ᱥᱟᱹᱭ᱾ ᱱᱤᱭᱟᱹ ᱯᱚᱨᱮ ᱱᱚᱰᱮ ᱞᱮ ᱫᱮᱠᱷᱟᱣ ᱦᱚᱴᱚ ᱠᱟᱛᱮ ᱞᱚᱠᱷᱱᱟ ᱥᱟᱹᱭ ᱞᱮ ᱪᱟᱞᱟᱜᱼᱟ ᱱᱟ᱾ ᱟᱨ 21 ᱛᱟᱹᱨᱤᱠᱷ ᱢᱮᱱᱟᱜ ᱛᱟᱞᱮᱭᱟ ᱚᱥᱛᱚ ᱡᱷᱚᱨᱚᱱ ᱱᱟᱜ᱾ ᱟᱞᱮ ᱯᱟᱦᱴᱟ ᱠᱷᱚᱱ ᱥᱟᱱᱟᱢ ᱜᱮ ᱧᱮᱞ ᱯᱮᱲᱟ ᱦᱚᱲ ᱠᱚ ᱱᱩᱭ ᱡᱤᱭᱚᱱ ᱡᱟᱸᱜᱟ ᱛᱟᱭᱚᱢ ᱫᱚ ᱥᱟᱱᱟᱢ ᱠᱚ ᱞᱟᱥᱟᱲᱦᱮᱫ ᱜᱚᱰ ᱡᱚᱦᱟᱨ ᱪᱟᱞᱟᱜ ᱠᱟᱱᱟ᱾ ᱛᱚᱵᱮ ᱛᱮᱦᱮᱧ ᱱᱚᱣᱟ ᱥᱟᱹᱠᱩᱣᱟᱹ ᱚᱝᱜᱚᱱᱵᱟᱲᱤ ᱢᱟᱴᱷ ᱨᱮ ᱛᱮᱦᱮᱧ ᱟᱞᱮᱭᱟᱜ ᱯᱩᱭᱞᱩ ᱢᱟᱦᱟ᱾ ᱛᱚ ᱱᱚᱰᱮ ᱟᱞᱮ ᱯᱩᱭᱞᱩ ᱦᱮᱡ ᱞᱟᱦᱟᱨᱮ ᱩᱱᱠᱤᱱ ᱢᱟᱨᱟᱝ ᱵᱩᱨᱩ ᱡᱟᱦᱮᱨ ᱟᱭᱳ ᱞᱮ ᱜᱚᱰ ᱡᱚᱦᱟᱨ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱜᱚᱸᱥᱟᱭ ᱞᱤᱴᱟᱹ ᱜᱚᱰᱮᱛ, ᱡᱚᱦᱟᱨ ᱢᱚᱬᱮ ᱠᱚ ᱛᱩᱨᱩᱭ ᱠᱚ᱾ ᱛᱚᱵᱮ ᱟᱯᱮᱭᱟᱜ ᱵᱟᱧᱪᱟᱣ ᱯᱟᱨᱟᱭ ᱨᱮ ᱜᱚᱰ ᱡᱚᱦᱟᱨ ᱮᱢ ᱠᱟᱛᱮ ᱮᱛᱚᱦᱚᱵ ᱮᱫᱼᱟ ᱞᱮ ᱟᱞᱮᱭᱟᱜ ᱯᱩᱭᱞᱩ ᱠᱟᱹᱢᱤ ᱦᱚᱨᱟ᱾ ᱛᱚᱵᱮ ᱱᱩᱭ ᱡᱤᱭᱚᱱ ᱡᱷᱟᱨᱱᱟ ᱜᱟᱭᱟᱱ ᱜᱟᱶᱛᱟ ᱥᱚᱨᱮᱥ ᱜᱟᱭᱟᱱ ᱯᱩᱛᱷᱤ ᱥᱩᱠ ᱨᱮᱱ ᱥᱩᱛᱩᱜ ᱞᱤᱫᱤᱧ, ᱫᱩᱠ ᱨᱮᱱ ᱫᱩᱞᱟᱹᱲ ᱞᱤᱫᱤᱧ, ᱱᱤᱛᱚᱜ ᱫᱚ ᱪᱟᱜ ᱮᱢ ᱵᱟᱹᱜᱤᱭᱟᱹᱫᱤᱧ᱾ ᱦᱤᱱᱫᱟ ᱞᱤᱫᱤᱧ ᱛᱟᱞᱟᱨᱮ, ᱟᱢᱟᱜ ᱫᱩᱞᱟᱹᱲ ᱛᱟᱞᱟᱨᱮ, ᱱᱚᱣᱟ ᱥᱟᱶᱛᱟ ᱛᱟᱞᱟᱨᱮ ᱤᱧᱟᱹᱜ ᱴᱷᱟᱶ ᱫᱚ ᱚᱠᱟᱨᱮ? ᱱᱚᱣᱟ ᱥᱟᱶᱛᱟ ᱛᱟᱞᱟᱨᱮ ᱤᱧᱟᱹᱜ ᱴᱷᱟᱶ ᱫᱚ ᱚᱠᱟᱨᱮ? ᱛᱚᱵᱮ ᱱᱚᱣᱟ ᱨᱩ ᱥᱟᱶᱛᱮ ᱟᱞᱮᱭᱟᱜ ᱠᱟᱹᱢᱤ ᱦᱚᱨᱟ ᱞᱮ ᱮᱛᱚᱦᱚᱵ ᱠᱮᱜᱼᱟ᱾ ᱱᱩᱱᱟᱹᱜ ᱚᱞ ᱯᱟᱲᱦᱟᱣ ᱥᱤᱠᱷᱤᱛ ᱠᱟᱛᱮ ᱱᱚᱝᱠᱟᱭ ᱠᱟᱹᱢᱤᱭᱟ, ᱤᱧ ᱢᱟ ᱱᱟᱥᱮ ᱦᱚᱸ ᱯᱟᱹᱛᱭᱟᱹᱣ ᱵᱟᱝ ᱦᱮᱡ ᱟᱹᱧ ᱠᱟᱱᱟ᱾ ᱯᱟᱨᱜᱟᱱᱟ ᱜᱚᱢᱠᱮ, ᱟᱹᱵᱤᱱ ᱫᱚᱵᱤᱱ ᱯᱟᱹᱛᱭᱟᱹᱣ ᱮᱱ ᱟᱨ ᱵᱟᱝ ᱵᱤᱱ ᱯᱟᱹᱛᱭᱟᱹᱣ ᱮᱱ, ᱤᱧᱟᱹᱜ ᱢᱮᱱ, ᱟᱵᱚ ᱵᱟᱹᱵᱩ ᱠᱟᱨᱟᱱ ᱡᱟᱦᱟᱸᱭ ᱠᱟᱹᱢᱤ ᱟᱠᱟᱫ ᱥᱮ, ᱯᱩᱨᱟᱹ ᱞᱟᱭᱤᱴ ᱯᱷᱤᱭᱩᱡᱚᱜ ᱫᱷᱟᱹᱵᱤᱡ ᱮ ᱠᱟᱹᱢᱤ ᱟᱠᱟᱫ ᱯᱟᱨᱜᱟᱱᱟ ᱜᱚᱢᱠᱮ᱾ ᱚᱠᱚᱭ ᱥᱟᱢᱟᱝ ᱨᱮ ᱪᱮᱫ ᱮᱢ ᱨᱚᱲ ᱠᱟᱱᱟ, ᱵᱩᱡᱷᱟᱹᱣ ᱫᱟᱲᱮᱭᱟᱜ ᱠᱟᱱᱟ ᱛᱚ? ᱮ ᱪᱟᱸᱫᱚ ᱵᱚᱸᱜᱟ, ᱱᱚᱣᱟ ᱠᱚᱫᱚ ᱪᱮᱫ ᱫᱩᱠᱮᱢ ᱧᱮᱞ ᱦᱚᱪᱚᱧ ᱠᱟᱱᱟ ᱪᱟᱸᱫᱚ ᱵᱚᱸᱜᱟ? ᱪᱮᱫ ᱫᱩᱠᱮᱢ ᱧᱮᱞ ᱦᱚᱪᱚᱧ ᱠᱟᱱᱟ? A few moments later. ᱛᱚᱵᱮ ᱱᱚᱣᱟ ᱥᱟᱹᱠᱩᱣᱟᱹ ᱥᱠᱩᱞ ᱴᱚᱞᱟ ᱨᱮᱫᱚ ᱦᱟᱸᱜ ᱱᱤᱛᱚᱜ ᱞᱮ ᱪᱷᱤᱸᱰᱟᱹᱣ ᱵᱟᱲᱟ ᱜᱚᱫ ᱟᱠᱟᱫᱼᱟ᱾ ᱟᱨ ᱱᱚᱰᱮᱱ ᱠᱚ ᱠᱚᱲᱟ ᱠᱚ ᱧᱟᱢ ᱧᱚᱜ ᱟᱠᱟᱫᱤᱧᱟ ᱱᱟᱦᱟᱜ, ᱟᱨ ᱩᱱᱠᱩ ᱫᱚ ᱱᱤᱭᱩ ᱥᱟᱵᱥᱠᱨᱟᱭᱵᱟᱨ ᱠᱟᱱᱟ ᱠᱚ᱾ ᱟᱨ ᱪᱤᱱᱦᱟᱹᱯ ᱟᱠᱟᱫᱤᱧᱟ ᱠᱚ ᱢᱳᱵᱟᱭᱤᱞ ᱨᱮ, ᱱᱚᱝᱠᱟ ᱵᱞᱚᱜ ᱵᱷᱤᱰᱤᱭᱳ ᱨᱮᱦᱚᱸ ᱦᱟᱸᱜ ᱠᱚ ᱧᱮᱞ ᱴᱷᱤᱠᱟᱹ ᱟᱠᱟᱫᱤᱧ ᱛᱟᱦᱮᱸ ᱫᱚ᱾ ᱟᱨ ᱠᱚ ᱢᱮᱱᱮᱫᱼᱟ, "ᱡᱟᱹᱦᱩ ᱫᱟᱫᱟ ᱡᱟᱛᱨᱟᱢ ᱦᱮᱡ ᱞᱮᱱ ᱛᱟᱦᱮᱸ ᱫᱚ, ᱡᱟᱹᱦᱩ ᱧᱟᱯᱟᱢ ᱦᱩᱭᱱᱟ ᱠᱩᱥᱤ ᱫᱷᱟᱨᱟ᱾" ᱟᱠᱚ ᱜᱮᱵᱚ ᱠᱩᱞᱤ ᱠᱚᱣᱟ ᱟᱞᱮᱭᱟᱜ ᱡᱟᱛᱨᱟ ᱠᱚ ᱠᱩᱥᱤᱭᱟᱫᱟ ᱥᱮ ᱵᱟᱝᱟ᱾ ᱛᱚ ᱢᱟᱥᱮ ᱞᱟᱹᱭ ᱧᱚᱜ ᱠᱚ ᱛᱟᱵᱚᱱ ᱯᱮ᱾ ᱟᱞᱮ ᱨᱟᱹᱥᱠᱟᱹ ᱜᱮᱞᱮ ᱵᱩᱡᱷᱟᱹᱣᱟ, ᱱᱚᱝᱠᱟ ᱜᱮ ᱟᱨᱦᱚᱸ ᱚᱠᱚᱭ ᱠᱚ ᱡᱟᱛᱨᱟᱭᱟ ᱢᱮᱱᱠᱷᱟᱱ ᱟᱹᱰᱤ ᱨᱟᱹᱥᱠᱟᱹ ᱜᱮᱞᱮ ᱵᱩᱡᱷᱟᱹᱣᱟ᱾ ᱟᱪᱪᱷᱟ, ᱟᱪᱪᱷᱟ᱾ ᱛᱤᱱᱟᱹᱜ ᱵᱮᱥ ᱯᱮ ᱵᱩᱡᱷᱟᱹᱣ ᱠᱮᱜᱼᱟ? ᱟᱹᱰᱤ, ᱟᱹᱰᱤ, ᱟᱹᱰᱤ ᱜᱟᱱ᱾ ᱟᱹᱰᱤ ᱜᱟᱱ ᱜᱮᱛᱚ? ᱟᱪᱪᱷᱟ, ᱴᱷᱤᱠ ᱜᱮᱭᱟ ᱛᱟᱦᱚᱞᱮ᱾ ᱵᱷᱤᱰᱤᱭᱳ ᱠᱚ ᱧᱮᱞ ᱵᱟᱲᱟᱭ ᱜᱮᱭᱟ ᱛᱚ? ᱟᱪᱪᱷᱟ, ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ᱾ ᱟᱨ ᱡᱟᱛᱨᱟ ᱯᱩᱨᱟᱹ ᱟᱸᱜᱟ ᱫᱷᱟᱹᱨᱤᱡ ᱧᱮᱞ ᱛᱟᱵᱚᱱ ᱯᱮ᱾ ᱟᱞᱮ ᱦᱚᱸ ᱟᱸᱜᱟ ᱫᱷᱟᱹᱨᱤᱡ ᱜᱮᱞᱮ ᱧᱮᱞᱟ ᱧᱮᱞ ᱫᱚ᱾ ᱦᱳᱭ, ᱦᱳᱭ᱾ ᱟᱪᱪᱷᱟ, ᱢᱟᱥᱮ ᱠᱚᱲᱟ ᱞᱟᱹᱭ ᱜᱚᱫ ᱠᱟᱜ ᱢᱮ ᱟᱢᱟᱜ ᱧᱩᱛᱩᱢ ᱫᱚ? ᱥᱨᱤ ᱢᱩᱪᱤᱨᱟᱢ ᱢᱩᱨᱢᱩ᱾ ᱢᱩᱪᱤᱨᱟᱢ ᱢᱩᱨᱢᱩ᱾ ᱟᱨ ᱟᱹᱛᱩ ᱛᱟᱯᱮ ᱫᱚ? ᱟᱹᱛᱩ ᱛᱟᱞᱮ ᱫᱚ ᱵᱚᱱᱚᱫᱟᱲᱯᱚᱫᱟ᱾ ᱟᱯᱮᱭᱟᱜ ᱫᱚ? ᱤᱧᱟᱹᱜ ᱧᱩᱛᱩᱢ ᱫᱚ ᱱᱟᱨᱟᱭᱚᱬ ᱦᱮᱢᱵᱨᱚᱢ᱾ ᱴᱚᱞᱟ ᱛᱟᱞᱮ ᱫᱚ ᱛᱟᱲᱯᱟᱫᱟ, ᱛᱟᱲᱯᱟᱫᱟ᱾ ᱛᱟᱲᱯᱟᱫᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱤᱱᱠᱟᱹ ᱜᱮ ᱛᱟᱦᱚᱞᱮ ᱵᱚ ᱜᱟᱯᱟᱞᱢᱟᱨᱟᱣᱟ᱾ A few moments later. ᱥᱤᱵᱤᱞ ᱢᱟ ᱡᱳᱨ ᱛᱮ ᱠᱩᱲᱤ ᱢᱤᱨᱩ ᱪᱮᱬᱮ ᱞᱮᱠᱟ ᱪᱚᱜ ᱪᱮᱨᱮᱡ ᱠᱟᱛᱮ᱾ ᱥᱤᱵᱤᱞ ᱢᱟᱹᱭ ᱥᱚᱦᱟᱜᱤᱭᱟᱹ, ᱫᱩᱞᱟᱹᱲ ᱫᱩᱞᱟᱹᱲᱤᱭᱟᱹ᱾ ᱥᱮᱴᱮᱨ ᱟᱠᱟᱱᱟ ᱞᱚᱠᱷᱱᱟ ᱥᱮᱫ ᱨᱮ, ᱟᱨ ᱞᱚᱠᱷᱱᱟ ᱥᱮᱫ ᱨᱮᱫᱚ ᱞᱮ ᱥᱳ ᱦᱩᱭ ᱜᱚᱫ ᱟᱠᱟᱜᱼᱟ᱾ ᱟᱨ ᱱᱚᱰᱮ ᱵᱟᱨᱭᱟ ᱡᱚᱴᱟᱣ ᱠᱚᱲᱟᱧ ᱧᱟᱢ ᱠᱮᱫ ᱠᱤᱱᱟ, ᱱᱟᱣᱟ ᱪᱤᱱᱦᱟᱹᱯ ᱡᱚᱴᱟᱣ ᱛᱮᱦᱮᱧ ᱜᱮ ᱱᱟᱦᱟᱜ᱾ ᱦᱳᱭ᱾ ᱛᱚ ᱟᱨ ᱩᱱᱠᱤᱱ ᱫᱚ ᱚᱠᱚᱭ ᱦᱚᱸᱠᱤᱱ ᱵᱟᱝ ᱠᱟᱱᱟ, ᱟᱹᱠᱤᱱ ᱛᱮᱜᱮ ᱟᱹᱠᱤᱱᱟᱜ ᱩᱯᱨᱩᱢ ᱠᱤᱱ ᱞᱟᱹᱭ ᱧᱚᱜᱟ᱾ ᱡᱮᱦᱳ ᱱᱚᱰᱮᱱᱟᱜ ᱟᱹᱞᱤᱧᱟᱜ ᱠᱮᱨᱮᱠᱴᱚᱨ ᱥᱮ ᱵᱷᱚᱭᱮᱥ ᱥᱮ ᱪᱮᱫ, ᱡᱮᱦᱳ ᱡᱟᱛᱨᱟ ᱨᱮᱭᱟᱜ ᱪᱮᱫ ᱪᱚ ᱦᱟᱸᱜ ᱠᱤᱱ ᱯᱚᱥᱚᱸᱫ ᱟᱠᱟᱜᱼᱟ, ᱟᱹᱠᱤᱱᱟᱜ ᱢᱚᱪᱟ ᱠᱷᱚᱱᱟᱜ ᱜᱮᱵᱚ ᱟᱸᱡᱚᱢᱟ᱾ ᱟᱨ ᱵᱚ ᱠᱩᱞᱤ ᱠᱤᱱᱟ ᱚᱠᱟ ᱛᱟᱹᱠᱤᱱ ᱟᱹᱛᱩ ᱫᱤᱥᱚᱢ᱾ ᱩᱱᱠᱤᱱ ᱫᱚᱠᱤᱱ ᱱᱩᱠᱤᱱ ᱠᱟᱱᱟ ᱱᱟᱦᱟᱜ᱾ ᱦᱳᱭ᱾ ᱢᱟ ᱜᱚᱢᱠᱮ, ᱞᱟᱹᱭ ᱧᱚᱜ ᱵᱤᱱ᱾ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱪᱚᱯᱨᱟᱯᱩᱨ᱾ ᱟᱨ ᱟᱹᱞᱤᱧ ᱫᱚ, ᱱᱩᱭ ᱫᱚ ᱦᱩᱭᱱᱟᱭ ᱢᱚᱫᱚᱱ ᱢᱩᱨᱢᱩ, ᱟᱹᱞᱤᱧ ᱫᱚᱞᱤᱧ ᱦᱩᱭᱱᱟ ᱞᱚᱠᱷᱢᱚᱬ ᱵᱟᱥᱠᱮ᱾ ᱟᱹᱞᱤᱧ ᱫᱚ ᱱᱩᱭᱟᱜ ᱨᱚᱲ ᱞᱤᱧ, ᱨᱚᱲ ᱞᱟᱸᱫᱟ ᱡᱚᱛᱚᱣᱟᱜ ᱞᱤᱧ ᱠᱩᱥᱤᱭᱟᱠᱟᱫ ᱛᱮ, ᱚᱱᱟᱛᱮ ᱟᱹᱞᱤᱧ ᱫᱚ ᱟᱨ ᱟᱹᱰᱤ ᱡᱳᱨ ᱟᱡ ᱫᱚ, ᱦᱳᱭ, ᱟᱨ ᱟᱞᱮ ᱫᱚ ᱠᱩᱥᱤᱭᱟᱫᱮᱭᱟ ᱟᱨ ᱟᱹᱰᱤ ᱟᱹᱰᱤ ᱫᱷᱚᱱᱭᱚᱵᱟᱫ᱾ ᱟᱞᱮ ᱫᱚ ᱥᱚᱨᱚᱥᱚᱛᱤ ᱯᱩᱡᱟ ᱨᱮᱞᱮ ᱱᱮᱣᱛᱟ ᱵᱤᱱᱟ᱾ ᱱᱮᱣᱛᱟ ᱵᱤᱱᱟ᱾ ᱟᱫᱚ ᱟᱞᱮ ᱫᱚ ᱱᱚᱝᱠᱟ ᱥᱴᱮᱡᱽ ᱯᱨᱳᱜᱨᱟᱢ ᱵᱟᱠᱷᱨᱟ ᱥᱴᱮᱡᱽ ᱯᱨᱳᱜᱨᱟᱢ ᱦᱩᱭᱩᱜ ᱛᱟᱞᱮᱭᱟ᱾ ᱟᱞᱮ ᱫᱚ ᱱᱚᱝᱠᱟ ᱥᱚᱨᱚᱥᱚᱛᱤ ᱯᱩᱡᱟ ᱟᱨ ᱱᱚᱣᱟ ᱵᱚᱨᱥᱚ ᱨᱮ ᱦᱩᱭᱩᱜ ᱛᱟᱞᱮᱭᱟ᱾ ᱟᱞᱮ ᱫᱚ ᱤᱱᱟᱹ ᱵᱟᱨᱭᱟ ᱫᱤᱱ ᱜᱮ ᱛᱟᱞᱮ᱾ ᱟᱨ ᱤᱱᱠᱟᱹ ᱡᱟᱹᱥᱛᱤ ᱫᱤᱱ ᱫᱚ ᱵᱟᱝᱟ, ᱠᱷᱟᱹᱞᱤ ᱤᱱᱟᱹ 2 ᱥᱮᱨᱢᱟ ᱜᱮ ᱱᱚᱝᱠᱟ, ᱢᱟᱱᱮ ᱵᱚᱨᱥᱚ ᱨᱮ ᱵᱟᱨ ᱫᱮᱠᱷᱟ ᱦᱩᱭᱩᱜᱼᱟ᱾ ᱤᱱᱟᱹ ᱜᱮ ᱡᱟᱦᱟᱸ ᱞᱮ ᱱᱮᱣᱛᱟ ᱵᱟᱲᱟ ᱯᱮᱭᱟ, ᱤᱱᱟᱹ ᱜᱮ ᱛᱟᱞᱮ ᱟᱞᱮᱭᱟᱜ᱾ ᱟᱪᱪᱷᱟ, ᱴᱷᱤᱠ ᱜᱮᱭᱟ᱾ ᱛᱟᱦᱚᱞᱮ ᱚᱸᱰᱮ ᱦᱟᱸᱜ ᱮᱱ ᱦᱤᱞᱳᱜ ᱪᱟᱞᱟᱣ ᱦᱩᱭᱩᱜᱼᱟ᱾ ᱱᱤᱦᱟᱹᱛᱤ᱾ ᱱᱤᱦᱟᱹᱛᱤ, ᱟᱨ ᱟᱹᱵᱤᱱ ᱵᱟᱹᱵᱤᱱ ᱪᱟᱞᱟᱣ ᱫᱟᱲᱮᱭᱟᱜᱼᱟ, ᱠᱚᱱᱴᱟᱠᱴ ᱵᱤᱱ᱾ ᱟᱹᱞᱤᱧ ᱦᱟᱸᱜ ᱞᱤᱧ ᱱᱮᱣᱛᱟ ᱵᱤᱱᱟ ᱦᱟᱸᱜ, ᱟᱹᱵᱤᱱ, ᱦᱳᱭ᱾ ᱢᱟᱱᱮ, ᱟᱪᱪᱷᱟ᱾ ᱦᱳᱭ᱾ ᱱᱚᱝᱠᱟ ᱟᱹᱵᱤᱱ ᱫᱚ ᱵᱷᱮᱜᱟᱨ ᱤᱭᱟᱹ ᱛᱮᱞᱤᱧ ᱮᱢᱟ ᱵᱤᱱᱟ ᱦᱟᱸᱜ᱾ ᱵᱚᱭᱦᱟ, ᱟᱹᱵᱤᱱᱟᱜ ᱧᱩᱛᱩᱢ ᱛᱟᱹᱵᱤᱱ ᱫᱚ? ᱟᱹᱞᱤᱧᱟᱜ ᱧᱩᱛᱩᱢ ᱫᱚ ᱦᱟᱸᱜ ᱥᱳᱢᱱᱟᱛᱷ ᱢᱟᱹᱡᱷᱤ᱾ ᱟᱨ ᱴᱷᱟᱶ ᱫᱚ, ᱟᱹᱛᱩ ᱫᱤᱥᱚᱢ ᱫᱚ ᱦᱟᱸᱜ? ᱟᱹᱛᱩ ᱫᱤᱥᱚᱢ ᱫᱚ ᱦᱟᱸᱜ ᱵᱟᱲᱮᱫᱟ᱾ ᱵᱟᱲᱮᱫᱟ᱾ ᱠᱮᱸᱫᱩᱣᱟ, ᱦᱳᱭ, ᱠᱮᱸᱫᱩᱣᱟ ᱥᱟᱢᱟᱠᱩᱢᱴᱟ᱾ ᱟᱨ ᱱᱚᱰᱮ ᱫᱚ ᱦᱟᱸᱜ ᱰᱟᱭᱨᱮᱠᱴᱚᱨ ᱫᱚ ᱦᱟᱸᱜ ᱚᱠᱚᱭ ᱦᱟᱸᱜ? ᱟᱨ ᱰᱟᱭᱨᱮᱠᱴᱚᱨ ᱞᱮᱠᱟ ᱛᱮᱫᱚ ᱦᱟᱸᱜ ᱠᱤᱱ ᱛᱟᱦᱮᱸ ᱠᱟᱱᱟ ᱟᱹᱞᱤᱧ ᱟᱨ ᱥᱩᱱᱟᱨᱟᱢ ᱫᱟ ᱛᱟᱹᱞᱤᱧ ᱦᱟᱸᱜ᱾ ᱦᱳᱭ᱾ ᱵᱟᱨ ᱦᱚᱲ ᱛᱮ᱾ ᱟᱨ ᱯᱨᱚᱛᱷᱚᱢ ᱧᱚᱜ ᱚᱠᱚᱭ ᱢᱟᱱᱮ ᱚᱱᱠᱟ ᱮᱞᱟᱣᱩᱱᱥ ᱵᱟᱲᱟᱭᱮᱫ ᱛᱟᱦᱮᱸᱫ, ᱩᱱᱤ ᱫᱚ ᱦᱟᱸᱜ ᱚᱠᱚᱭ ᱠᱟᱱ ᱛᱟᱵᱚᱱᱟ ᱦᱟᱸᱜ? ᱟᱹᱞᱤᱧ ᱜᱮᱞᱤᱧ ᱛᱟᱦᱮᱸ ᱠᱟᱱᱟ᱾ ᱯᱨᱚᱛᱷᱚᱢ ᱞᱤᱧ ᱮᱞᱟᱣᱩᱱᱥ ᱠᱮᱜᱼᱟ, ᱚᱱᱟ ᱵᱷᱤᱛᱤᱨ ᱨᱮ ᱪᱮᱫ ᱯᱷᱚᱨᱚᱠ ᱵᱤᱱ ᱵᱩᱡᱷᱟᱹᱣ ᱠᱮᱫᱟ? ᱟᱹᱞᱤᱧ ᱡᱮᱛᱮ ᱵᱮᱲᱮ ᱞᱤᱧ ᱢᱮᱱ ᱠᱮᱜᱼᱟ, ᱵᱟᱝ, ᱱᱩᱭ ᱫᱚ ᱮᱞᱟᱣᱩᱱᱥ ᱮᱜᱼᱟ ᱦᱟᱸᱜ᱾ ᱦᱳᱭ, ᱱᱩᱭ ᱦᱳᱭ᱾ ᱢᱟᱱᱮ ᱟᱨᱦᱚᱸ ᱟᱹᱵᱤᱱ ᱞᱤᱧ ᱧᱮᱞ ᱠᱮᱫ ᱵᱤᱱᱟ ᱱᱚᱝᱠᱟ ᱡᱟᱛᱨᱟ ᱢᱚᱫᱽᱫᱷᱮ ᱨᱮ ᱟᱹᱵᱤᱱ ᱜᱮ ᱢᱟᱱᱮ ᱱᱚᱝᱠᱟ ᱵᱮᱥᱴ ᱨᱳᱞ ᱞᱤᱧ ᱧᱮᱞ ᱠᱮᱫ ᱛᱟᱹᱵᱤᱱᱟ᱾ ᱦᱳᱭ᱾ ᱚᱱᱟᱛᱮ ᱟᱹᱞᱤᱧ ᱫᱚ ᱟᱹᱵᱤᱱ ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ ᱜᱮᱭᱟ᱾ ᱟᱫᱚ ᱤᱱᱟᱹᱜᱮ ᱟᱹᱞᱤᱧ ᱫᱚ ᱤᱠᱟᱹ ᱞᱤᱧ ᱠᱷᱚᱡᱚᱜ ᱠᱟᱱᱟ᱾ ᱟᱫᱚ ᱦᱳᱭ᱾ ᱡᱩᱫᱤ ᱡᱟᱹᱥᱛᱤ ᱫᱚ ᱵᱟᱹᱞᱤᱧ ᱵᱷᱟᱭ, ᱵᱷᱟᱭ, ᱡᱩᱫᱤ ᱵᱟᱝᱟ, ᱡᱮᱦᱳ ᱤᱧ ᱵᱟᱝ, ᱟᱹᱞᱤᱧ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱠᱩᱥᱤ ᱞᱤᱧ ᱵᱩᱡᱷᱟᱹᱣ ᱠᱮᱜᱼᱟ᱾ ᱟᱹᱰᱤ ᱠᱩᱥᱤ, ᱟᱹᱰᱤ ᱠᱩᱥᱤ᱾ ᱟᱵᱚ ᱠᱚ ᱥᱟᱞᱟᱜ ᱧᱟᱯᱟᱢ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱦᱳᱭ, ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ, ᱡᱮᱦᱳ ᱟᱨ ᱱᱟᱣᱟ ᱛᱮᱦᱮᱧ ᱜᱮ ᱦᱟᱸᱜ ᱵᱚᱱ ᱧᱮᱯᱮᱞ ᱮᱱᱟ, ᱧᱮᱯᱮᱞ ᱮᱱᱟ ᱵᱚᱱ᱾ ᱦᱳᱭ᱾ ᱟᱹᱵᱤᱱ ᱯᱷᱟᱥᱴ ᱴᱟᱭᱤᱢ ᱤᱧ ᱮᱠᱥᱟᱭᱴᱮᱰ ᱤᱧ ᱵᱩᱡᱷᱟᱹᱣ ᱠᱮᱜᱼᱟ ᱱᱤᱱᱟᱹᱝ ᱡᱮ ᱢᱤᱫᱴᱟᱝ ᱟᱹᱛᱩ ᱨᱤᱱᱤᱡ ᱠᱚᱲᱟ ᱡᱮᱦᱳ ᱤᱧ ᱥᱟᱞᱟᱜ ᱠᱤᱱ ᱧᱟᱯᱟᱢ ᱮᱱᱟ, ᱡᱮᱦᱳ ᱟᱨ ᱦᱟᱸᱜ ᱛᱚ ᱤᱧᱟᱹᱜ ᱠᱮᱨᱮᱠᱴᱚᱨ ᱥᱮ ᱰᱟᱭᱞᱚᱜᱽ ᱥᱮ ᱮᱞᱟᱣᱩᱱᱥ ᱵᱤᱱ ᱯᱚᱥᱚᱸᱫᱟᱜ ᱛᱟᱦᱮᱸᱫ ᱤᱫᱤ ᱠᱟᱛᱮ ᱛᱮᱦᱮᱧ ᱤᱧ ᱥᱟᱞᱟᱜ ᱵᱟᱦᱨᱮ ᱨᱮᱵᱤᱱ ᱚᱯᱮᱠᱠᱷᱟ ᱟᱠᱟᱫᱤᱧ ᱛᱟᱦᱮᱸᱫ ᱡᱮ ᱧᱟᱯᱟᱢ ᱞᱟᱹᱜᱤᱫ ᱛᱮ, ᱟᱨ ᱱᱚᱜᱼᱚᱭ ᱵᱚᱱ ᱧᱟᱯᱟᱢᱮᱱ ᱜᱮᱭᱟ᱾ ᱧᱟᱯᱟᱢᱮᱱ ᱜᱮᱭᱟ ᱵᱚᱱ᱾ ᱛᱚ ᱤᱧ ᱫᱚ ᱠᱷᱩᱵ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱦᱳᱭ᱾ ᱟᱹᱵᱤᱱᱟᱜ ᱫᱚ ᱰᱟᱭᱞᱚᱜᱽ ᱦᱚᱸ, ᱟᱹᱵᱤᱱ ᱡᱮ ᱚᱠᱟ ᱨᱳᱞ ᱵᱤᱱ ᱦᱟᱛᱟᱣ ᱞᱮᱫᱼᱟ, ᱚᱱᱟ ᱜᱤᱫᱽᱨᱟᱹ, ᱦᱳᱭ, ᱦᱳᱭ᱾ ᱚᱱᱟ ᱨᱳᱞ ᱦᱚᱸ ᱟᱹᱰᱤ ᱡᱳᱨ ᱞᱤᱧ ᱠᱩᱥᱤᱭᱟᱜᱼᱟ᱾ ᱚᱱᱟ ᱠᱷᱟᱹᱛᱤᱨ ᱛᱮ ᱟᱹᱵᱤᱱ ᱫᱚ ᱡᱟᱛᱨᱟ ᱠᱷᱚᱱᱟᱜ ᱚᱰᱚᱠ ᱠᱟᱛᱮ ᱨᱮᱦᱚᱸ ᱟᱹᱞᱤᱧ ᱫᱚ ᱯᱟᱱᱛᱮ ᱯᱟᱱᱛᱮ ᱛᱮ ᱧᱟᱢ ᱠᱟᱛᱮ ᱟᱹᱵᱤᱱ ᱥᱟᱞᱟᱜ ᱞᱤᱧ ᱨᱚᱯᱚᱲ ᱨᱚᱯᱚᱲ ᱠᱟᱜᱼᱟ᱾ ᱟᱪᱪᱷᱟ, ᱟᱪᱪᱷᱟ᱾ ᱤᱱᱟᱹᱜᱮ ᱟᱹᱰᱤᱜᱟᱱ ᱟᱹᱞᱤᱧ ᱫᱚ ᱟᱹᱰᱤ ᱠᱩᱥᱤ᱾ ᱟᱨ ᱱᱤᱭᱟᱹ ᱯᱚᱨᱮ ᱫᱚ ᱟᱞᱮ ᱚᱱᱟ ᱟᱹᱛᱩ ᱠᱚᱨᱮ ᱡᱟᱦᱟᱱᱟᱜ ᱯᱨᱳᱜᱨᱟᱢ ᱦᱩᱭᱩᱜᱼᱟ, ᱟᱹᱵᱤᱱ ᱞᱤᱧ ᱱᱮᱣᱛᱟ ᱵᱤᱱᱟ᱾ ᱟᱪᱪᱷᱟ, ᱴᱷᱤᱠ ᱜᱮᱭᱟ᱾ ᱟᱹᱰᱤ ᱟᱹᱰᱤ ᱠᱩᱥᱤ ᱟᱹᱞᱤᱧ ᱫᱚ᱾ ᱴᱷᱤᱠ ᱜᱮᱭᱟ᱾ ᱵᱟᱝᱟ ᱵᱚᱭᱦᱟ, ᱟᱹᱞᱤᱧᱟᱜ ᱢᱮᱱ ᱫᱚ, ᱟᱹᱵᱤᱱ ᱫᱚ ᱠᱷᱟᱹᱞᱤ ᱱᱤᱭᱟᱹ ᱜᱮᱵᱤᱱ ᱥᱮᱸᱫᱽᱨᱟᱭᱟ ᱥᱮ ᱟᱨ ᱱᱚᱝᱠᱟ ᱚᱞᱚᱜ ᱯᱟᱲᱦᱟᱣ ᱠᱚ ᱟᱹᱵᱤᱱ ᱫᱚ? ᱟᱹᱞᱤᱧᱟᱜ ᱚᱞᱚᱜ ᱯᱟᱲᱦᱟᱣ ᱫᱚ ᱱᱟᱦᱟᱜ ᱯᱞᱟᱥ 3 ᱨᱮᱞᱤᱧ ᱢᱩᱪᱟᱹᱫ ᱟᱠᱟᱫᱼᱟ 2020 ᱥᱟᱞ ᱨᱮ᱾ DV college Rangamati. ᱚ, ᱨᱚᱝᱜᱟᱢᱟᱴᱤ᱾ ᱡᱟᱦᱟᱸ ᱢᱮᱱᱟᱜᱼᱟ ᱵᱟᱞᱰᱤᱦᱟ ᱥᱩᱨ᱾ ᱦᱚᱸ, ᱵᱟᱞᱰᱤᱦᱟ, ᱵᱟᱞᱰᱤᱦᱟ, ᱵᱟᱥ᱾ ᱟᱹᱞᱤᱧ ᱚᱱᱟ ᱥᱩᱨ ᱨᱮ ᱵᱟᱰᱟᱭ ᱟᱠᱟᱫ ᱜᱮᱭᱟ᱾ ᱦᱚᱸ᱾ ᱟᱨ ᱟᱹᱵᱤᱱ ᱫᱚ ᱦᱟᱸᱜ ᱯᱷᱟᱥᱴ ᱫᱚ ᱟᱨ ᱢᱮᱴᱨᱤᱠ ᱱᱤᱛᱚᱜ ᱯᱚᱨᱮ ᱫᱚ ᱦᱟᱸᱜ ᱟᱹᱵᱤᱱ ᱫᱚᱵᱤᱱ ᱢᱮᱴᱨᱤᱠ ᱫᱚᱞᱤᱧ ᱮᱢ ᱞᱮᱫ ᱛᱟᱦᱮᱸᱫ ᱠᱚᱨᱚᱢᱥᱚᱲ, ᱦᱟᱱᱮ ᱫᱟᱛᱤᱭᱟ ᱢᱳᱲ ᱥᱩᱨ ᱨᱮ, ᱟᱨ ᱯᱞᱟᱥ 2 ᱫᱚ ᱦᱟᱸᱜ ᱥᱤᱴᱤ ᱠᱚᱞᱮᱡᱽ ᱜᱟᱹᱰᱩᱣᱟ ᱨᱮ, ᱟᱨ ᱯᱞᱟᱥ 3 ᱫᱚ ᱱᱟᱦᱟᱜ ᱟᱵᱚ ᱵᱤᱵᱤ ᱠᱚᱞᱮᱡᱽ ᱨᱚᱝᱜᱟᱢᱟᱴᱤ ᱨᱮ᱾ ᱟᱨ ᱤᱱᱟᱹ ᱨᱮ ᱦᱟᱸᱜ ᱞᱤᱧ ᱛᱷᱩᱠᱟᱹᱢ ᱫᱚᱦᱚ ᱠᱟᱜᱼᱟ᱾ ᱤᱱᱟᱹ ᱯᱚᱨᱮ ᱫᱚ ᱱᱟᱦᱟᱜ ᱫᱚᱝ ᱦᱩᱭᱮᱱ, ᱞᱟᱜᱽᱬᱮ ᱦᱩᱭᱮᱱ, ᱡᱚᱛᱚ ᱜᱮᱞᱤᱧ ᱥᱟᱢᱴᱟᱣ᱾ ᱟᱵᱚᱣᱟᱜ ᱥᱟᱶᱛᱟ ᱨᱮᱭᱟᱜ ᱡᱟᱦᱟᱸ ᱛᱤᱱᱟᱹᱜ ᱢᱮᱱᱟᱜᱼᱟ, ᱦᱳᱭ᱾ ᱮᱱᱮᱡ ᱥᱮᱨᱮᱧ ᱩᱛᱟᱹᱨ ᱫᱚ ᱠᱷᱩᱵ ᱡᱳᱨ ᱞᱤᱧ ᱨᱟᱹᱥᱠᱟᱹᱜᱼᱟ᱾ ᱛᱚ, ᱱᱚᱜᱼᱚ ᱱᱚᱝᱠᱟ ᱞᱮ ᱨᱚᱯᱚᱲ ᱵᱟᱲᱟᱭᱮᱱᱟ, ᱦᱳᱭ᱾ ᱟᱨ ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ ᱡᱮᱦᱮᱛᱩ ᱤᱧ ᱥᱟᱞᱟᱜ ᱧᱟᱯᱟᱢ ᱠᱟᱛᱮ, ᱠᱮᱨᱮᱠᱴᱚᱨ ᱵᱷᱤᱛᱤᱨ ᱨᱮᱭᱟᱜ ᱨᱳᱞ ᱠᱤᱱ ᱯᱚᱥᱚᱸᱫᱟᱜ ᱛᱟᱦᱮᱸ ᱫᱚ᱾ ᱟᱨ ᱡᱟᱹᱥᱛᱤ ᱠᱤᱱ ᱯᱚᱥᱚᱸᱫᱟᱜᱼᱟ ᱯᱩᱭᱞᱩ ᱨᱮ ᱡᱟᱦᱟᱸ ᱞᱤᱧ ᱰᱟᱭᱞᱚᱜᱽ ᱞᱮᱜᱼᱟ, ᱚᱱᱟ ᱦᱳᱭ᱾ ᱱᱟᱦᱟᱜ᱾ ᱟᱨ ᱟᱹᱞᱤᱧ ᱫᱚ ᱤᱱᱟᱹᱜᱮ ᱟᱹᱰᱤ ᱠᱩᱥᱤ, ᱟᱹᱰᱤ ᱠᱩᱥᱤ᱾ ᱠᱩᱥᱤ ᱵᱟᱹᱥᱤ᱾ ᱟᱪᱪᱷᱟ, ᱴᱷᱤᱠ ᱜᱮᱭᱟ ᱛᱟᱦᱚᱞᱮ᱾ ᱟᱨ ᱴᱷᱟᱶ ᱦᱚᱸᱞᱤᱧ ᱵᱟᱰᱟᱭ ᱠᱮᱜᱼᱟ, ᱦᱳᱭ, ᱟᱹᱵᱤᱱᱟᱜ ᱩᱯᱨᱩᱢ ᱦᱚᱸᱞᱤᱧ ᱵᱟᱰᱟᱭ ᱠᱮᱜᱼᱟ᱾ ᱯᱷᱳᱱ ᱱᱚᱢᱵᱚᱨ ᱦᱚᱸᱵᱤᱱ ᱫᱚᱦᱚ ᱠᱮᱜᱼᱟ᱾ ᱦᱳᱭ, ᱤᱱᱟᱹᱜᱮ ᱟᱹᱞᱤᱧ ᱫᱚ ᱟᱹᱰᱤ ᱠᱩᱥᱤ᱾ ᱜᱟᱛᱮ ᱡᱚᱴᱟᱣ ᱵᱚ ᱛᱟᱦᱮᱸᱭᱮᱱᱟ, ᱱᱚᱝᱠᱟ ᱜᱮ ᱟᱯᱮ ᱠᱚᱴᱷᱮᱱ ᱡᱟᱦᱟᱸ ᱛᱤᱥᱚᱜ ᱦᱮᱡ ᱵᱟᱲᱟ ᱦᱩᱭᱩᱜᱼᱟ᱾ ᱟᱹᱞᱤᱧ ᱦᱚᱸᱞᱤᱧ ᱱᱮᱣᱛᱟ ᱵᱤᱱ ᱜᱮᱭᱟ᱾ ᱟᱨ ᱱᱚᱣᱟ ᱟᱹᱞᱤᱧᱟᱜ ᱪᱮᱱᱮᱞ ᱨᱮ ᱦᱟᱸᱜ ᱵᱞᱚᱜ ᱵᱷᱤᱰᱤᱭᱳ ᱠᱚ ᱧᱮᱞ ᱵᱟᱲᱟᱭ ᱵᱤᱱ᱾ ᱛᱚᱵᱮ ᱛᱮᱦᱮᱧ ᱞᱟᱹᱜᱤᱫ ᱫᱚ ᱱᱤᱝᱠᱟᱹ ᱜᱮ᱾ ᱦᱳᱭ, ᱱᱤᱝᱠᱟᱹ ᱜᱮ᱾ ᱦᱳᱭ᱾